ᱥᱟᱱᱟᱢ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱟᱨ ᱢᱤᱫᱴᱟᱝ ᱵᱷᱤᱰᱤᱭᱳ ᱨᱮ ᱥᱟᱱᱟᱢ ᱠᱚ ᱟᱛᱟᱝ ᱫᱟᱨᱟᱢ᱾ ᱦᱮᱸ, ᱛᱮᱦᱮᱧ ᱱᱚᱰᱮ ᱡᱩᱫᱤ ᱱᱚᱣᱟ ᱧᱮᱞ ᱨᱮ ᱡᱩᱫᱤ ᱮᱴᱠᱮᱴᱚᱬᱮᱜ ᱠᱟᱱᱟ ᱵᱚ, ᱛᱟᱦᱚᱞᱮ ᱠᱷᱟᱱ ᱤᱠᱟᱹ ᱠᱟᱹᱧᱟ ᱯᱮ᱾ ᱪᱮᱫᱟᱜ ᱱᱚᱣᱟ ᱟᱥᱲᱟ ᱛᱮ ᱵᱟᱹᱧ ᱥᱮᱱ ᱫᱟᱲᱮ ᱠᱟᱣᱟ, ᱚᱸᱰᱮᱱᱟᱜ ᱵᱞᱮᱠ ᱵᱳᱨᱰ ᱦᱚᱸ ᱠᱟᱹᱴᱤᱡ ᱰᱤᱥᱠᱟᱞᱟᱨ ᱧᱚᱜ ᱠᱟᱱᱟ, ᱵᱟᱝ ᱧᱮᱞᱚᱜ ᱠᱟᱱᱟ, ᱟᱨ ᱮᱛᱚ ᱨᱤᱢᱤᱞ ᱟᱠᱟᱫ ᱦᱟᱸᱜ, ᱦᱮᱸ ᱥᱮ᱾ ᱚᱱᱟ ᱤᱫᱤ ᱠᱟᱛᱮ ᱡᱩᱫᱤ ᱡᱟᱦᱟᱱᱟᱜ ᱮᱴᱠᱮᱴᱚᱬᱮ ᱠᱷᱟᱱ ᱫᱚ ᱠᱚᱢᱮᱱᱴ ᱠᱟᱛᱮ ᱞᱟᱹᱭ ᱥᱚᱫᱚᱨ ᱛᱟᱵᱚᱱᱟᱯᱮ᱾ ᱛᱚᱵᱮ ᱪᱚᱞᱚ ᱛᱮᱦᱮᱧᱟᱜ ᱧᱮᱞ ᱞᱮᱜᱮ ᱵᱚ ᱛᱩᱲ ᱟᱨ ᱜᱟᱹᱲᱤᱭᱟᱜ ᱠᱟᱹᱦᱱᱤ ᱠᱟᱛᱷᱟ, ᱦᱮᱸ ᱥᱮ᱾ ᱛᱩᱲ ᱟᱨ ᱜᱟᱹᱲᱤᱭᱟᱜ, ᱱᱚᱣᱟ ᱨᱤᱱᱤᱡ ᱨᱟᱭᱴᱟᱨ ᱦᱩᱭᱩᱜ ᱠᱟᱱᱟᱭ ᱯᱤᱛᱟᱢᱵᱚᱨ ᱦᱟᱸᱥᱫᱟ᱾ ᱴᱷᱤᱠ ᱜᱮᱭᱟ, ᱛᱚᱵᱮ ᱪᱚᱞᱚ ᱥᱴᱟᱨᱴ ᱠᱟᱜ ᱞᱮᱜᱮ ᱵᱚ᱾ ᱢᱤᱫᱴᱟᱝ ᱠᱩᱫ ᱫᱟᱨᱮ ᱨᱮ ᱦᱩᱰᱤᱧ ᱥᱟᱺᱦᱤᱡ ᱛᱩᱲᱮ ᱛᱟᱦᱮᱸ ᱠᱟᱱᱟ, ᱦᱮᱸ ᱥᱮ᱾ ᱩᱱᱤ ᱫᱚ ᱟᱹᱰᱤ ᱠᱩᱨᱩᱢᱩᱴᱩᱭ ᱠᱟᱹᱢᱤ ᱛᱟᱦᱮᱸᱫ, ᱟᱡ ᱞᱟᱹᱜᱤᱫ ᱡᱚᱢᱟᱜ ᱠᱚᱭ ᱧᱟᱢ ᱟᱹᱜᱩᱭ ᱛᱟᱦᱮᱸᱫ ᱟᱨ ᱮᱴᱟᱜ ᱦᱚᱲ ᱠᱚᱦᱚᱸ ᱟᱹᱰᱤ ᱜᱮ ᱜᱚᱲᱚ ᱟᱠᱚ ᱛᱟᱦᱮᱸᱫ᱾ ᱚᱱᱟ ᱥᱩᱨ ᱨᱮᱜᱮ ᱢᱤᱫᱴᱟᱝ ᱜᱟᱹᱲᱤ ᱦᱚᱸ ᱛᱟᱦᱮᱸ ᱠᱟᱱᱟᱭ, ᱡᱟᱦᱟᱸ ᱫᱚ ᱩᱞ ᱫᱟᱨᱮ ᱨᱮ ᱛᱟᱦᱮᱸ ᱠᱟᱱᱟᱭ, ᱦᱮᱸ ᱥᱮ᱾ ᱱᱚᱣᱟ ᱠᱟᱹᱦᱱᱤ ᱥᱚᱨᱴ ᱛᱮ ᱟᱸᱡᱚᱢ ᱨᱮᱱᱟᱜ ᱤᱧ ᱪᱮᱥᱴᱟᱭᱟ, ᱦᱮᱸ ᱥᱮ, ᱞᱟᱹᱭ ᱨᱮᱱᱟᱜ ᱤᱧ ᱪᱮᱥᱴᱟᱭᱟ᱾ ᱟᱫᱚ ᱮᱱᱠᱷᱟᱱ ᱩᱱᱤ ᱫᱚ ᱫᱤᱱ ᱜᱮ ᱡᱚᱢᱟᱭ ᱟᱨ ᱜᱟᱰᱟ ᱨᱮᱱᱟᱜ ᱫᱟᱜ ᱮ ᱧᱩᱭᱟ᱾ ᱮᱱᱠᱷᱟᱱ ᱚᱱᱟ ᱫᱟᱜ ᱧᱩ ᱟᱨ ᱡᱚᱢ ᱛᱮ ᱮᱠᱫᱚᱢ ᱩᱱᱤ ᱫᱚ ᱢᱚᱴᱟ ᱟᱠᱟᱱ ᱛᱟᱦᱮᱱᱟ᱾ ᱟᱫᱚ ᱢᱤᱫ ᱫᱤᱱ ᱩᱱᱤ ᱡᱟᱦᱟᱸᱭ ᱛᱩᱲ ᱛᱟᱦᱮᱸ ᱠᱟᱱᱟᱭ, ᱩᱱᱤ ᱫᱚ ᱠᱩᱫ ᱫᱟᱨᱮ ᱪᱮᱛᱟᱱ ᱨᱮ ᱪᱚᱴ ᱞᱩᱜᱩ ᱨᱮ ᱡᱚᱡᱚᱢ ᱠᱟᱱ ᱛᱟᱦᱮᱱᱟ ᱠᱩᱫ ᱟᱨ ᱥᱟᱵ ᱟᱠᱟᱫ ᱛᱟᱦᱮᱱᱟᱭ᱾ ᱟᱫᱚ ᱩᱱ ᱥᱚᱢᱚᱭ ᱡᱚᱠᱷᱚᱱ ᱩᱱᱤ ᱜᱟᱹᱲᱤ ᱚᱱᱠᱟᱛᱮ ᱯᱟᱨᱚᱢᱚᱜ ᱠᱟᱱ ᱛᱟᱦᱮᱱᱟᱭ, ᱮᱱᱠᱷᱟᱱ ᱩᱱᱤ ᱧᱮᱞ ᱠᱮᱫᱮ ᱠᱷᱟᱱᱮ ᱵᱚᱛᱚᱨ ᱮᱱᱟᱭ᱾ ᱵᱚᱛᱚᱨᱮᱱ ᱠᱷᱟᱱ ᱡᱟᱦᱟᱸᱭ ᱥᱟᱵ ᱞᱮᱫ ᱛᱟᱦᱮᱱᱟᱭ ᱠᱩᱫ, ᱚᱱᱟ ᱮᱠᱫᱚᱢ ᱜᱟᱹᱲᱤ ᱴᱷᱮᱱ ᱧᱩᱨ ᱮᱱᱟ᱾ ᱮᱱᱠᱷᱟᱱ ᱜᱟᱹᱲᱤ ᱴᱷᱮᱱ ᱧᱩᱨ ᱮᱱ ᱠᱷᱟᱱ ᱩᱱᱤ ᱜᱟᱹᱲᱤ ᱧᱮᱞ ᱠᱮᱫᱼᱟᱭ ᱡᱮ ᱵᱟᱝ ᱛᱩᱲ ᱠᱟᱱᱟᱭ ᱢᱮᱱᱛᱮ᱾ ᱟᱫᱚ ᱩᱱᱤ ᱢᱮᱛᱟᱭ ᱠᱟᱱᱟᱭ, "ᱛᱩᱲ, ᱟᱢᱟᱜ ᱩᱱᱟᱹᱜ ᱫᱟᱲᱮ, ᱤᱧ ᱮᱢ ᱪᱟᱯᱟᱫ ᱫᱟᱨᱩᱲᱤᱧᱟ?" ᱮᱱᱠᱷᱟᱱ ᱩᱱᱤ ᱞᱟᱹᱭᱮᱫᱼᱟ, "ᱵᱟᱝᱟ ᱵᱚᱭᱦᱟ, ᱤᱧ ᱫᱚ ᱵᱟᱹᱧ ᱫᱟᱨᱩᱲ ᱟᱠᱟᱫ ᱢᱮᱭᱟ, ᱱᱚᱣᱟ ᱫᱚ ᱟᱡ ᱛᱮᱜᱮ ᱧᱩᱨ ᱟᱠᱟᱱᱟ᱾" ᱮᱱᱠᱷᱟᱱ ᱩᱱᱤ ᱠᱟᱞᱠᱟᱞᱟᱣ ᱮᱱᱟᱭ, ᱜᱟᱹᱲᱤ ᱢᱮᱱᱮᱫᱼᱟᱭ, "ᱤᱧ ᱵᱚᱭᱦᱟᱢ ᱢᱤᱛᱟᱹᱧᱟ, ᱟᱢ ᱚᱠᱟ ᱦᱩᱰᱤᱧ ᱦᱩᱰᱤᱧ ᱛᱩᱲ ᱟᱨ ᱤᱧ ᱩᱱ ᱢᱟᱨᱟᱝ ᱜᱟᱹᱲᱤ?" ᱮᱱᱠᱷᱟᱱ ᱫᱚ ᱩᱱᱤ ᱛᱚᱠᱷᱚᱱ ᱠᱟᱞᱠᱟᱞᱟᱣ ᱮᱱᱟᱭ, ᱢᱮᱛᱟᱭ ᱠᱟᱱᱟ, "ᱟᱢ ᱫᱟᱨᱮ ᱠᱷᱚᱱᱮᱢ ᱟᱬᱜᱚᱱ ᱠᱟᱱᱟ ᱥᱮ ᱤᱧᱤᱧ ᱫᱮᱡᱚᱜ ᱠᱟᱱᱟ, ᱟᱨ ᱵᱟᱠᱷᱟᱱ ᱫᱚ ᱜᱚᱦᱚᱲ ᱧᱩᱨᱮᱫ ᱢᱮᱭᱟ ᱱᱟᱦᱟᱜ᱾" ᱠᱷᱟᱱ ᱜᱮ ᱩᱱᱤ ᱚᱱᱟ ᱩᱱᱠᱤᱱᱟᱜ ᱠᱟᱞᱠᱟᱞᱟᱣ ᱟᱸᱡᱚᱢ ᱛᱮ ᱚᱱᱟ ᱥᱩᱨ ᱨᱮᱱ ᱡᱤᱵᱽ ᱡᱟᱱᱣᱟᱨ ᱠᱚ ᱡᱟᱣᱨᱟᱭᱮᱱᱟ᱾ ᱠᱷᱟᱱ ᱜᱮ ᱚᱱᱟ ᱡᱟᱣᱨᱟᱭᱮᱱ ᱠᱷᱟᱱ ᱠᱚ ᱚᱱᱟ ᱥᱩᱨ ᱛᱮᱜᱮ ᱢᱤᱫᱴᱟᱝ ᱦᱮᱸᱫᱮ ᱵᱟᱱᱟᱭ ᱯᱟᱨᱚᱢᱚᱜ ᱠᱟᱱ ᱛᱟᱦᱮᱱᱟ᱾ ᱩᱱᱠᱤᱱᱟᱜ ᱠᱟᱛᱷᱟᱭ ᱟᱸᱡᱚᱢ ᱠᱮᱜᱼᱟ, ᱵᱩᱡᱷᱟᱹᱣ ᱠᱮᱫᱟᱭ᱾ ᱟᱫᱚ ᱩᱱᱠᱤᱱ ᱦᱟᱸᱜ ᱱᱟᱭᱮ ᱮᱢᱟ ᱠᱤᱱ ᱠᱟᱱᱟ᱾ ᱟᱫᱚ ᱱᱟᱭ ᱚᱠᱟ ᱞᱮᱠᱟᱭ ᱮᱢᱟ ᱠᱤᱱ ᱠᱟᱱᱟ? ᱟᱫᱚ ᱩᱱᱤ ᱱᱟᱦᱟᱜ ᱡᱟᱦᱟᱸᱭ ᱤᱭᱟᱹ ᱠᱟᱱᱟᱭ, ᱛᱩᱲ ᱠᱟᱱᱟᱭ, ᱩᱱᱤ ᱢᱮᱛᱟᱭ ᱠᱟᱱᱟ ᱠᱚ, "ᱪᱚᱞᱚ ᱟᱢ ᱟᱬᱜᱚᱱ ᱢᱮ, ᱦᱮᱸ, ᱱᱩᱭ ᱦᱟᱸᱜ ᱫᱟᱹᱨᱩᱲ ᱢᱮᱭᱟᱭ᱾" ᱚᱱᱠᱟ ᱟᱡᱟᱜ ᱢᱟᱝ ᱠᱟᱱᱟ ᱡᱮ ᱩᱱᱤ ᱞᱟᱹᱭᱮᱫᱼᱟᱭ, ᱜᱟᱹᱲᱤ ᱞᱟᱹᱭᱮᱫᱼᱟᱭ, "ᱤᱧ ᱡᱟᱦᱟᱸ ᱞᱮᱠᱟᱭ ᱫᱟᱹᱨᱩᱲ ᱠᱟᱫᱤᱧᱟ, ᱤᱧ ᱦᱚᱸ ᱤᱧ ᱟᱡ ᱞᱮᱠᱟᱛᱤᱧ ᱫᱟᱹᱨᱩᱲᱮᱭᱟ᱾" ᱟᱫᱚ ᱴᱷᱤᱠ ᱜᱮᱭᱟ, ᱩᱱᱤ ᱵᱟᱱᱟᱭ ᱞᱟᱹᱭᱟ, "ᱴᱷᱤᱠ ᱜᱮᱭᱟ, ᱫᱟᱹᱨᱩᱲᱮ ᱢᱮ᱾" ᱩᱱᱤ ᱦᱚᱸ ᱟᱬᱜᱚᱭᱮᱱᱟᱭ᱾ ᱟᱬᱜᱚᱭᱮᱱ ᱠᱷᱟᱱ ᱩᱱᱤ ᱜᱟᱹᱲᱤ ᱫᱚ ᱟᱡᱟᱜ ᱫᱟᱨᱮ ᱨᱮ ᱫᱮᱡᱚᱜ ᱠᱟᱱ ᱛᱟᱦᱮᱱᱟ, ᱢᱮᱛᱟᱭ ᱠᱟᱱᱟ, "ᱚᱱᱟ ᱛᱮᱫᱚ ᱵᱟᱝ, ᱠᱩᱫ ᱫᱟᱨᱮ, ᱠᱩᱫ ᱡᱚ ᱛᱮᱜᱮ ᱫᱟᱹᱲ, ᱟᱢ ᱡᱟᱦᱟᱸ ᱡᱟᱭᱜᱟ ᱠᱷᱚᱱᱮ ᱫᱟᱹᱨᱩᱲ ᱟᱠᱟᱫ ᱢᱮᱭᱟ, ᱡᱟᱦᱟᱸ ᱡᱚ ᱛᱮ ᱫᱟᱹᱨᱩᱲ ᱟᱠᱟᱫ ᱢᱮᱭᱟ, ᱚᱱᱟ ᱛᱮᱜᱮ ᱫᱟᱹᱲ᱾" ᱢᱮᱱᱠᱷᱟᱱ ᱫᱚ ᱩᱱᱤ ᱜᱟᱹᱲᱤ ᱫᱚ ᱟᱹᱰᱤ ᱮᱠᱥᱟᱭᱴᱮᱰ ᱮᱱᱟᱭ, ᱮᱠᱫᱚᱢ ᱫᱮᱡ ᱮᱱᱟᱭ ᱫᱟᱨᱮ ᱪᱚᱴ ᱞᱩᱜᱩ ᱨᱮ᱾ ᱡᱮᱢᱱᱤ ᱫᱮᱡ ᱮᱱᱟ, ᱮᱱᱠᱷᱟᱱ ᱫᱚ ᱚᱱᱟ ᱦᱩᱰᱤᱧ ᱦᱩᱰᱤᱧ ᱰᱟᱹᱨ ᱠᱷᱚᱱᱮ ᱪᱟᱜᱟᱫ ᱧᱩᱨ ᱮᱱᱟ, ᱦᱮᱸ ᱥᱮ᱾ ᱪᱟᱜᱟᱫ ᱧᱩᱨ ᱮᱱ ᱠᱷᱟᱱ ᱮᱠᱫᱚᱢ ᱟᱹᱰᱤ ᱠᱚᱥᱴᱚᱭᱮᱱᱟᱭ, ᱵᱟᱡᱟᱣ ᱵᱟᱲᱟᱭᱮᱱᱟᱭ᱾ ᱟᱫᱚ ᱟᱹᱰᱤ ᱡᱳᱨ ᱠᱚ ᱞᱟᱸᱫᱟ ᱟᱫᱮᱭᱟ, ᱢᱮᱛᱟᱭ ᱠᱟᱱᱟ ᱠᱚ, "ᱪᱮᱞᱮ, ᱟᱢ ᱡᱟᱦᱟᱸ ᱞᱮᱠᱟ ᱦᱚᱲᱮᱢ ᱥᱟᱛᱟᱣ ᱠᱚ ᱛᱟᱦᱮᱱᱟ ᱥᱮ, ᱩᱱᱤ ᱫᱚ ᱥᱟᱛᱟᱣ ᱠᱚ ᱛᱟᱦᱮᱱᱟᱭ᱾" ᱟᱫᱚ ᱚᱱᱠᱟ ᱠᱚ ᱢᱮᱛᱟᱭ ᱠᱟᱱᱟ, "ᱟᱢ ᱱᱤᱛᱚᱜ ᱢᱟᱥᱮ ᱟᱢ ᱯᱟᱹᱨᱤ ᱠᱚᱥᱴᱚ ᱞᱮᱱ ᱢᱮ᱾" ᱠᱷᱟᱱ ᱜᱮ ᱩᱱᱠᱩ ᱢᱟ ᱞᱟᱸᱫᱟ ᱟᱫᱮᱭᱟ ᱠᱚ, ᱢᱮᱱᱠᱷᱟᱱ ᱩᱱᱤ ᱛᱩᱲ ᱡᱟᱦᱟᱸᱭ, ᱩᱱᱤ ᱫᱚ ᱟᱹᱰᱤ ᱫᱟᱭᱟ ᱦᱮᱡ ᱟᱫᱮᱭᱟ᱾ ᱟᱫᱚ ᱫᱟᱭᱟ ᱦᱮᱡ ᱟᱫᱮ ᱠᱷᱟᱱ ᱩᱱᱤ 15 ᱢᱟᱦᱟ ᱨᱟᱱ ᱠᱮᱫᱮᱭᱟ, ᱨᱟᱱ ᱢᱩᱨᱜᱟᱹᱱ ᱠᱮᱫᱮᱭᱟᱭ, ᱡᱟᱦᱟᱸ ᱫᱚ ᱥᱮᱛᱟ ᱰᱟᱠᱛᱚᱨᱮ ᱞᱟᱹᱭ ᱟᱫᱮᱭᱟ᱾ ᱦᱮᱸ, ᱩᱱᱤ ᱵᱟᱭ ᱨᱮᱵᱮᱱ ᱠᱟᱱ ᱛᱟᱦᱮᱱᱟ, ᱡᱟᱦᱟᱸ ᱞᱮᱠᱟ ᱨᱮᱵᱮᱱ ᱦᱚᱪᱚ ᱠᱮᱫᱮᱭᱟ ᱟᱨ ᱨᱟᱱ ᱠᱮᱫᱮᱭᱟ, ᱡᱚᱢᱟᱜ ᱠᱚ ᱧᱩᱣᱟᱜ ᱠᱚ ᱡᱚᱛᱚᱣᱟᱜ ᱟᱹᱜᱩ ᱟᱫᱮᱭᱟᱭ, ᱦᱮᱸ ᱥᱮ᱾ ᱟᱨ ᱚᱱᱟ ᱫᱟᱨᱮ ᱠᱚᱨᱮᱱᱟᱜ ᱜᱮ ᱛᱤᱭᱳᱜ ᱮ ᱛᱟᱦᱮᱱᱟ᱾ ᱤᱱᱠᱟᱹ ᱛᱮᱜᱮ ᱵᱮᱥ ᱮᱱᱟᱭ᱾ ᱵᱮᱥ ᱮᱱ ᱠᱷᱟᱱ ᱩᱱᱤ ᱡᱟᱦᱟᱸᱭ ᱜᱟᱹᱲᱤ ᱛᱟᱦᱮᱸ ᱠᱟᱱᱟ, ᱩᱱᱤ ᱫᱚ ᱞᱟᱡᱟᱣ ᱵᱩᱡᱷᱟᱹᱣ ᱠᱮᱫᱟ᱾ ᱦᱮᱸ, ᱞᱟᱡᱟᱣ ᱵᱩᱡᱷᱟᱹᱣ ᱠᱮᱫ ᱠᱷᱟᱱ ᱩᱱᱤ ᱟᱫᱚ ᱵᱮᱥ ᱛᱟᱭᱚᱢ ᱫᱚ ᱡᱚᱛᱚ ᱦᱚᱲ ᱥᱟᱞᱟᱜ ᱜᱮ ᱱᱟᱯᱟᱭ ᱛᱮᱜᱮ ᱡᱚᱴᱟᱣᱮᱱᱟᱭ, ᱫᱩᱞᱟᱹᱲ ᱛᱮᱜᱮ ᱠᱟᱛᱷᱟᱭᱮᱱᱟᱭ, ᱨᱚᱯᱚᱲᱮᱱᱟᱭ, ᱱᱟᱯᱟᱭ ᱛᱮᱜᱮ ᱛᱟᱦᱮᱸᱭᱮᱱᱟᱭ, ᱦᱮᱸ ᱥᱮ᱾ ᱟᱫᱚ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫᱚᱜ ᱠᱟᱱᱟ᱾ ᱱᱚᱣᱟ ᱠᱟᱹᱦᱱᱤ ᱠᱷᱚᱱ ᱫᱚ ᱱᱚᱣᱟ ᱜᱮ ᱥᱮᱪᱮᱫ ᱧᱟᱢᱚᱜ ᱠᱟᱱᱟ ᱡᱮ ᱦᱚᱲ ᱠᱚᱫᱚ ᱵᱟᱝ ᱦᱟᱨᱠᱮᱛ ᱥᱟᱥᱮᱛ ᱫᱚᱨᱠᱟᱨ, ᱦᱮᱸ ᱥᱮ᱾ ᱚᱱᱟ ᱠᱩᱲᱟᱹᱭ ᱫᱚ ᱱᱤᱡᱮ ᱴᱷᱮᱱ ᱜᱮ ᱨᱩᱣᱟᱹᱲᱟ᱾ ᱟᱨ ᱱᱚᱜᱼᱚᱭ ᱡᱮᱢᱚᱱ ᱱᱚᱜᱼᱚᱭ ᱜᱟᱹᱲᱤ ᱡᱟᱦᱟᱸ ᱞᱮᱠᱟ ᱦᱚᱲᱮ ᱦᱟᱨᱠᱮᱛ ᱠᱚ ᱛᱟᱦᱮᱱᱟ, ᱟᱡ ᱫᱟᱭᱟ ᱦᱟᱛᱮ ᱛᱮᱠᱚ ᱤᱭᱟᱹᱭᱮᱱᱟ, ᱛᱤᱱᱟᱹᱜ ᱞᱟᱡᱟᱣ ᱨᱮᱱᱟᱜ ᱠᱟᱛᱷᱟ ᱠᱟᱱᱟ, ᱦᱮᱸ ᱥᱮ᱾ ᱩᱱᱟᱹᱜ ᱢᱟᱹᱱ ᱥᱚᱱᱢᱟᱱ ᱠᱷᱟᱴᱚᱜ ᱠᱟᱱᱟ᱾ ᱛᱚᱵᱮ ᱡᱚᱛᱚ ᱜᱮ ᱟᱥᱟᱭᱟᱹᱧ ᱱᱟᱯᱟᱭ ᱜᱮ ᱱᱚᱣᱟ ᱠᱟᱹᱦᱱᱤ ᱯᱮ ᱵᱩᱡᱷᱟᱹᱣ ᱠᱟᱜᱼᱟ᱾ ᱱᱚᱣᱟ ᱫᱚ ᱦᱩᱭᱩᱜ ᱠᱟᱱᱟ ᱵᱮᱥᱤᱠ ᱟᱹᱠᱤᱞ ᱦᱟᱞᱟ ᱨᱮᱱᱟᱜ ᱠᱟᱹᱴᱤᱡ ᱢᱟᱪᱷᱟ ᱠᱟᱹᱦᱱᱤ, ᱥᱚᱨᱴ ᱛᱤᱧ ᱮᱠᱥᱯᱞᱮᱱ ᱠᱮᱜᱼᱟ᱾ ᱛᱚᱵᱮ ᱥᱟᱱᱟᱢ ᱠᱚ ᱡᱚᱦᱟᱨ, ᱫᱚᱦᱲᱟ ᱛᱮ ᱦᱤᱨᱞᱟᱹ ᱢᱟᱨᱟᱝ ᱵᱩᱨᱩ᱾ ᱛᱚᱵᱮ ᱡᱩᱫᱤ ᱱᱚᱣᱟ ᱠᱩᱥᱤᱭᱟᱜ ᱛᱟᱵᱚᱱᱟ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱠᱚᱢᱮᱱᱴ ᱛᱟᱵᱚᱱ ᱯᱮ, ᱟᱨᱦᱚᱸ ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱦᱮᱸ ᱥᱮ᱾ ᱟᱨᱦᱚᱸ ᱱᱟᱣᱟ ᱱᱟᱣᱟᱱᱟᱜ ᱱᱳᱴᱤᱯᱷᱤᱠᱮᱥᱚᱱ ᱟᱯᱮ ᱥᱟᱢᱟᱝ ᱨᱮ ᱞᱟᱦᱟ ᱨᱮ ᱦᱤᱡᱩᱜᱼᱟ᱾ ᱥᱟᱱᱟᱢ ᱠᱚ ᱫᱚᱦᱲᱟ ᱛᱮ ᱡᱚᱦᱟᱨ᱾